ᱫᱤᱠᱩ ᱠᱚᱲᱟ ᱥᱚᱸᱜᱮ ᱫᱩᱞᱟᱹᱲᱚᱜ ᱠᱟᱱᱟᱭ, ᱫᱤᱠᱩ ᱠᱚᱲᱟ ᱥᱚᱸᱜᱮ ᱵᱟᱯᱞᱟ ᱡᱩᱛ ᱠᱟᱱ ᱛᱟᱭᱟ, ᱱᱩᱭ ᱵᱟᱯᱞᱟ ᱠᱟᱛᱮ ᱥᱟᱱᱛᱟᱲᱮ ᱛᱟᱦᱮᱱᱟ ᱥᱮ ᱫᱤᱠᱩᱜᱼᱟ? ᱦᱳᱭ, ᱱᱤᱭᱟᱹ ᱜᱮᱪᱚ ᱠᱟᱛᱷᱟ᱾ ᱥᱟᱱᱛᱟᱲ ᱥᱚᱢᱟᱡᱽ ᱨᱮᱱ ᱠᱩᱲᱤ ᱛᱤᱥ ᱦᱚᱸ ᱮᱴᱟᱜ ᱡᱟᱹᱛᱤ ᱴᱷᱮᱱ ᱵᱟᱠᱚ ᱡᱟᱶᱟᱭ ᱫᱟᱲᱮᱭᱟᱜᱼᱟ, ᱥᱟᱱᱛᱟᱲᱟᱜ ᱱᱤᱭᱚᱢ ᱠᱟᱱᱟ᱾ ᱡᱟᱦᱟᱸ ᱟᱢ ᱵᱟᱵᱟᱭ ᱪᱟᱹᱠᱨᱤ ᱠᱟᱱᱟ, ᱥᱟᱱᱛᱟᱲᱟᱜ ᱡᱩᱲᱩ ᱛᱮᱜᱮ ᱡᱚᱡᱚᱢ᱾ ᱥᱟᱱᱛᱟᱲᱮ ᱵᱮᱱᱟᱣ ᱠᱟᱜ ᱠᱚᱣᱟ ᱞᱩᱲᱩ ᱟᱨ ᱡᱚᱡᱚᱢ ᱠᱟᱱᱟ ᱦᱚᱲᱟᱜ ᱡᱩᱲᱩ᱾ ᱟᱢ ᱛᱮᱦᱮᱧ ᱥᱟᱱᱛᱟᱲ ᱴᱷᱮᱱ ᱟᱢ ᱵᱟᱵᱟᱭ ᱡᱟᱶᱟᱭᱮᱫ ᱢᱮᱭᱟ, ᱟᱢ ᱜᱚᱜᱚ ᱟᱢ ᱵᱟᱵᱟ, ᱟᱢ ᱛᱮᱦᱮᱧ ᱡᱟᱶᱟᱭ ᱞᱮᱢ ᱠᱷᱟᱡ ᱟᱢ ᱥᱟᱱᱛᱟᱲᱮᱢ ᱛᱟᱦᱮᱱᱟ ᱥᱮᱢ ᱫᱤᱠᱩ? ᱚᱱᱟ ᱱᱤᱡᱮᱨ ᱰᱤᱥᱤᱥᱚᱱ᱾ ᱱᱤᱡᱮᱨ ᱰᱤᱥᱤᱥᱚᱱ ᱫᱚ ᱵᱟᱝ, ᱟᱞᱮ ᱞᱮ ᱫᱩᱲᱩᱵ ᱠᱟᱱᱟ ᱱᱚᱰᱮ, ᱰᱤᱥᱤᱥᱚᱱ ᱞᱟᱹᱭ ᱦᱩᱭᱩᱜ ᱛᱟᱢᱟ᱾ ᱮᱠ ᱥᱮᱠᱮᱱᱰ᱾ ᱮᱠ ᱥᱮᱠᱮᱱᱰ ᱫᱚ ᱵᱟᱝ᱾ ᱱᱚᱣᱟ ᱵᱷᱤᱰᱤᱭᱳ ᱱᱟᱦᱟᱜ ᱴᱳᱴᱟᱞᱤ ᱠᱞᱤᱭᱟᱨ ᱤᱧ ᱵᱟᱲᱟᱭ ᱦᱚᱪᱚ ᱵᱚᱱᱟ᱾ 20 ᱯᱷᱮᱵᱽᱨᱩᱣᱟᱨᱤ ᱦᱤᱞᱳᱜ ᱱᱟᱦᱟᱜ ᱥᱚᱝᱜᱤᱛᱟ ᱠᱤᱥᱠᱩ, ᱡᱟᱦᱟᱸᱭ ᱫᱚ ᱵᱩᱫᱷᱩ ᱠᱤᱥᱠᱩ ᱨᱮᱱ ᱦᱚᱯᱚᱱ ᱮᱨᱟᱛ, ᱪᱷᱟᱹᱛᱤᱠ ᱡᱟᱹᱛᱤ ᱴᱷᱮᱱ ᱱᱟᱦᱟᱜ ᱮ ᱡᱟᱶᱟᱭᱚᱜ ᱞᱟᱹᱜᱤᱫ ᱡᱟᱦᱟᱸ ᱠᱚ ᱥᱟᱯᱲᱟᱣ ᱠᱟᱱᱟ, ᱚᱱᱟ ᱵᱟᱯᱞᱟ ᱦᱩᱭᱩᱜ ᱠᱟᱱᱟ ᱥᱮ ᱵᱟᱝ? ᱛᱚ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱭ ᱦᱳᱯ ᱡᱚᱛᱚ ᱜᱮᱯᱮ ᱠᱞᱤᱭᱟᱨᱚᱜ ᱛᱟᱵᱚᱱᱟ ᱱᱚᱣᱟ ᱵᱷᱤᱰᱤᱭᱳ ᱛᱟᱞᱟ ᱛᱮᱜᱮ᱾ ᱩᱛᱛᱚᱨ ᱫᱤᱱᱟᱡᱽᱯᱩᱨ ᱡᱮᱞᱟ ᱨᱮᱱ ᱢᱤᱫ ᱥᱟᱱᱛᱟᱞ ᱠᱩᱲᱤ 20 ᱯᱷᱮᱵᱽᱨᱩᱣᱟᱨᱤ ᱦᱤᱞᱳᱜ ᱢᱤᱫᱴᱮᱱ ᱱᱚᱱ ᱥᱟᱱᱛᱟᱞ ᱠᱚᱲᱟ ᱥᱟᱶ ᱵᱟᱯᱞᱟ ᱦᱩᱭᱩᱜ ᱠᱟᱱᱟ᱾ ᱩᱛᱛᱚᱨ ᱫᱤᱱᱟᱡᱽᱯᱩᱨ ᱡᱮᱞᱟ ᱨᱮᱱᱟᱜ ᱦᱮᱢᱛᱟᱵᱟᱫᱽ ᱵᱞᱚᱠ ᱨᱮᱭᱟᱜ ᱵᱷᱤᱱᱟᱭᱤᱞ ᱟᱛᱩ ᱨᱮᱱ ᱵᱩᱫᱷᱩ ᱠᱤᱥᱠᱩ ᱫᱚ ᱡᱟᱱᱟᱢ ᱠᱷᱚᱱ ᱜᱮ ᱥᱟᱱᱛᱟᱞ ᱠᱟᱱᱟᱭ᱾ 20 ᱯᱷᱮᱵᱽᱨᱩᱣᱟᱨᱤ ᱦᱤᱞᱳᱜ ᱱᱚᱱ ᱥᱟᱱᱛᱟᱞ ᱠᱚᱲᱟ ᱥᱟᱶᱛᱮ ᱥᱚᱢᱟᱡᱽ ᱞᱮᱠᱟᱛᱮ ᱵᱟᱯᱞᱟ ᱨᱮᱭᱟᱜ ᱜᱚᱴᱟᱣ ᱟᱠᱟᱫᱟ᱾ ᱥᱩᱨ ᱥᱩᱯᱩᱨ ᱨᱮᱱ ᱟᱛᱩ ᱢᱟᱹᱡᱷᱤ ᱵᱟᱵᱟ ᱟᱨ ᱯᱟᱨᱜᱟᱱᱟ ᱵᱟᱵᱟ ᱠᱚ ᱡᱚᱛᱚ ᱢᱤᱫ ᱛᱮᱠᱚ ᱠᱩᱲᱤ ᱨᱮᱱ ᱟᱯᱟᱛ ᱵᱩᱫᱷᱩ ᱠᱤᱥᱠᱩ ᱠᱚ ᱱᱮᱦᱚᱨ ᱠᱮᱫᱮᱭᱟ, ᱡᱮᱢᱚᱱ ᱟᱡ ᱨᱮᱱ ᱠᱩᱲᱤ ᱡᱟᱛᱮ ᱮᱴᱟᱜ ᱪᱷᱟᱹᱛᱤᱠ ᱡᱟᱹᱛᱤ ᱨᱮᱱ ᱠᱚᱲᱟ ᱥᱟᱶ ᱡᱟᱛᱮ ᱵᱟᱭ ᱵᱟᱯᱞᱟᱭᱮ᱾ ᱟᱡ ᱨᱮᱱ ᱠᱩᱲᱤ ᱜᱤᱫᱽᱨᱟᱹ ᱵᱟᱯᱞᱟᱭᱮᱭᱟᱭ ᱢᱮᱱᱛᱮ ᱵᱩᱫᱷᱩ ᱠᱤᱥᱠᱩ ᱫᱚ ᱚᱱᱟ ᱫᱚ ᱟᱭᱟᱜ ᱱᱤᱡ ᱵᱮᱯᱟᱨ ᱠᱟᱱᱟ, ᱢᱮᱱᱠᱷᱟᱱ ᱥᱟᱱᱛᱟᱞ ᱥᱚᱢᱟᱡᱽ ᱫᱚ ᱱᱤᱥᱟᱹᱭ ᱜᱮ ᱵᱟᱭ ᱟᱸᱜᱚᱪᱟ ᱡᱮ ᱩᱱᱤ ᱫᱚ ᱮᱴᱟᱜ ᱪᱷᱟᱹᱛᱤᱠ ᱡᱟᱹᱛᱤ ᱨᱮᱱ ᱠᱚᱲᱟ ᱥᱟᱶ ᱮ ᱵᱟᱯᱞᱟᱜ᱾ ᱟᱵᱚ ᱥᱟᱱᱛᱟᱲ ᱢᱟᱹᱭ ᱵᱤᱴᱤ ᱫᱚ ᱪᱮᱫᱟᱜ ᱟᱵᱚ ᱠᱚᱦᱚᱸ ᱵᱚᱱ ᱮᱲᱮ ᱦᱚᱪᱚᱜ ᱠᱟᱱᱟ ᱱᱚᱝᱠᱟ ᱜᱮ ᱫᱤᱠᱩ ᱠᱚᱴᱷᱮᱱ ᱫᱚ? ᱡᱮᱢᱚᱱ ᱢᱤᱫᱴᱟᱝ ᱦᱮᱸᱫᱮ ᱥᱤᱢ ᱯᱩᱸᱰᱮ ᱵᱤᱞᱤ ᱫᱟᱲᱮᱭᱟᱜᱼᱟ, ᱠᱤᱱᱛᱩ ᱢᱤᱫᱴᱟᱝ ᱯᱩᱸᱰ ᱥᱤᱢ ᱦᱮᱸᱫᱮ ᱵᱟᱭ ᱵᱤᱞᱤ ᱫᱟᱲᱮᱭᱟᱜᱼᱟ᱾ ᱚᱱᱮ ᱚᱱᱠᱟ ᱞᱮᱠᱟ ᱛᱮᱜᱮ ᱡᱩᱫᱤ ᱵᱚᱱ ᱵᱩᱡᱟ, ᱟᱵᱚ ᱫᱚ ᱡᱩᱫᱤ ᱟᱵᱚ ᱠᱚ ᱦᱤᱥᱟᱹᱵᱮᱫ ᱵᱚᱱᱟ ᱥᱮ ᱠᱚ ᱞᱮᱠᱷᱟᱭᱮᱫ ᱵᱚᱱᱟ ᱟᱵᱚ ᱫᱚ ᱢᱤᱫᱴᱟᱝ ᱦᱮᱸᱫᱮ ᱥᱤᱢ ᱠᱟᱱᱟ ᱵᱚᱱ, ᱛᱚᱵᱮ ᱠᱤᱱᱛᱩ ᱟᱵᱚ ᱫᱚ ᱯᱩᱸᱰ ᱦᱚᱸᱵᱚ ᱵᱤᱞᱤ ᱫᱟᱲᱮᱭᱟᱜ ᱜᱮᱭᱟ᱾ ᱠᱤᱱᱛᱩ ᱢᱤᱫᱴᱟᱝ ᱯᱩᱸᱰ ᱥᱤᱢ ᱩᱱᱤ ᱠᱚᱠᱷᱚᱱᱳ ᱦᱮᱸᱫᱮ ᱵᱟᱭ ᱵᱤᱞᱤ ᱫᱟᱲᱮᱭᱟᱜᱼᱟ᱾ ᱚᱱᱮ ᱚᱱᱠᱟ ᱜᱮ ᱟᱵᱚᱨᱮᱱ ᱥᱟᱱᱛᱟᱲ ᱥᱚᱢᱟᱡᱽ ᱨᱮᱱ ᱡᱟᱦᱟᱸᱭ ᱠᱚᱜᱮ ᱟᱵᱚ ᱫᱤᱠᱩ ᱯᱩᱥᱤ ᱵᱚᱱ ᱟᱯᱱᱟᱨᱮᱫ ᱠᱚᱣᱟ ᱢᱮᱱᱛᱮ, ᱠᱤᱱᱛᱩ ᱫᱤᱠᱩ ᱯᱩᱥᱤ ᱫᱚ ᱟᱠᱚ ᱫᱚ ᱟᱵᱚ ᱫᱚ ᱵᱟᱠᱚ ᱟᱯᱱᱟᱨ ᱵᱚᱱᱟ᱾ ᱛᱚᱵᱮ ᱥᱩᱨ ᱥᱩᱯᱩᱨ ᱨᱮᱱ ᱟᱛᱳ ᱴᱚᱞᱟ ᱨᱮᱱ ᱦᱚᱲ ᱴᱷᱮᱱ ᱱᱚᱣᱟ ᱠᱟᱛᱷᱟ ᱵᱟᱲᱟᱭᱚᱜ ᱠᱟᱱᱟ ᱡᱮ ᱵᱩᱫᱷᱩ ᱠᱤᱥᱠᱩᱣᱟᱜ ᱫᱚ ᱢᱮᱱᱛᱮ ᱴᱟᱠᱟ ᱯᱚᱭᱥᱟ ᱟᱨ ᱡᱚᱢᱤ ᱡᱟᱭᱜᱟ ᱞᱮᱠᱟ ᱛᱮᱫᱚ ᱟᱭᱢᱟ ᱜᱮ ᱥᱚᱭ ᱥᱚᱢᱯᱚᱛᱛᱤ ᱢᱮᱱᱟᱜ ᱛᱟᱭᱟ᱾ ᱱᱚᱣᱟ ᱞᱳᱵᱷ ᱠᱷᱟᱹᱛᱤᱨ ᱛᱮᱜᱮ ᱱᱩᱭ ᱫᱤᱠᱩ ᱫᱚ ᱱᱩᱭ ᱥᱟᱱᱛᱟᱲ ᱠᱩᱲᱤ ᱜᱤᱫᱽᱨᱟᱹ ᱫᱚᱭ ᱵᱷᱩᱞᱟᱹᱣ ᱟᱠᱟᱫᱮᱭᱟ᱾ ᱵᱷᱤᱰᱤᱭᱳ ᱠᱚᱨᱮ ᱟᱯᱮ ᱯᱮ ᱧᱮᱞ ᱟᱠᱟᱫᱟ ᱯᱟᱞᱮᱱ ᱡᱮ ᱱᱩᱭ ᱠᱩᱲᱤ ᱜᱤᱫᱽᱨᱟᱹ ᱠᱚ ᱵᱩᱡᱷᱟᱹᱣᱟᱭ ᱠᱟᱱᱟ ᱡᱮ ᱟᱢ ᱢᱤᱫᱴᱟᱝ ᱥᱟᱱᱛᱟᱲ ᱠᱟᱱᱟᱢ, ᱥᱟᱱᱛᱟᱲ ᱞᱮᱠᱟᱛᱮ ᱡᱟᱦᱟᱸ ᱟᱭᱤᱱ ᱠᱟᱹᱱᱩᱱ ᱢᱮᱱᱟᱜᱼᱟ, ᱚᱱᱟ ᱛᱮᱫᱚ ᱟᱢ ᱫᱚ ᱡᱩᱫᱤ ᱩᱱᱤ ᱫᱤᱠᱩ ᱠᱚᱲᱟ ᱴᱷᱮᱱᱮᱢ ᱡᱟᱶᱟᱭᱚᱜ ᱠᱟᱱᱟ, ᱛᱟᱦᱚᱞᱮ ᱱᱚᱣᱟ ᱥᱚᱭ ᱥᱚᱢᱯᱚᱛᱛᱤ ᱫᱚ ᱟᱢᱟᱜ ᱫᱚ ᱟᱨ ᱵᱟᱝ ᱛᱟᱦᱮᱱᱟ᱾ ᱱᱚᱣᱟ ᱫᱚ ᱟᱛᱳ ᱢᱚᱬᱮ ᱦᱚᱲᱟᱜ ᱜᱮ ᱱᱟᱦᱟᱜ ᱩᱱ ᱡᱚᱠᱷᱟᱡ ᱫᱚ ᱦᱩᱭᱩᱜᱼᱟ, ᱪᱮᱫᱟᱜ ᱥᱮ ᱟᱢ ᱢᱟ ᱫᱤᱠᱩ ᱴᱷᱮᱱᱮᱢ ᱡᱟᱶᱟᱭᱮᱱ, ᱟᱢ ᱢᱟᱢ ᱫᱤᱠᱩᱭᱮᱱ᱾ ᱛᱚᱵᱮ ᱱᱚᱣᱟ ᱠᱟᱛᱷᱟ ᱜᱮ ᱱᱟᱦᱟᱜ ᱱᱩᱭ ᱠᱩᱲᱤ ᱜᱤᱫᱽᱨᱟᱹ ᱫᱚ ᱵᱩᱡᱷᱟᱹᱣ ᱨᱮᱱᱟᱜ ᱵᱟᱭ ᱪᱮᱥᱴᱟᱭᱮᱫᱟ ᱢᱮᱱᱛᱮ ᱵᱟᱰᱟᱭᱚᱜ ᱠᱟᱱᱟ᱾ ᱛᱚᱵᱮ ᱟᱨᱦᱚᱸ ᱵᱷᱤᱰᱤᱭᱳ ᱨᱮ ᱯᱮ ᱧᱮᱞ ᱫᱟᱲᱮᱭᱟᱜᱼᱟ ᱡᱮ ᱱᱩᱭ ᱠᱩᱲᱤ ᱱᱚᱣᱟ ᱠᱟᱛᱷᱟ ᱦᱚᱸᱭ ᱨᱚᱲ ᱮᱫᱟ ᱡᱮ ᱤᱧᱟᱹᱜ ᱠᱟᱥᱴ ᱥᱟᱨᱴᱤᱯᱷᱤᱠᱮᱴ ᱟᱯᱮ SDO office ᱪᱟᱞᱟᱣ ᱠᱟᱛᱮ ᱟᱯᱮᱭᱟᱜ ᱡᱩᱫᱤ ᱠᱷᱚᱢᱚᱛᱟ ᱛᱟᱦᱮᱱ ᱠᱷᱟᱡ ᱫᱚ ᱚᱱᱟ ᱠᱟᱥᱴ ᱥᱟᱨᱴᱤᱯᱷᱤᱠᱮᱴ ᱵᱟᱹᱛᱤᱞ ᱦᱚᱪᱚᱭ ᱛᱤᱧ ᱯᱮ᱾ ᱛᱚᱵᱮ ᱠᱟᱛᱷᱟ ᱫᱚ ᱱᱚᱣᱟ ᱜᱮ, ᱡᱩᱫᱤ ᱩᱱᱤ ᱠᱩᱲᱤᱭᱟᱜ ᱠᱟᱥᱴ ᱥᱟᱨᱴᱤᱯᱷᱤᱠᱮᱴ ᱟᱵᱚ ᱵᱚᱱ ᱵᱟᱹᱛᱤᱞ ᱛᱟᱭᱟ ᱥᱮ ᱵᱟᱹᱛᱤᱞᱚᱜᱼᱟ, ᱡᱩᱫᱤ ᱩᱱᱤ ᱫᱤᱠᱩ ᱴᱷᱮᱱ, ᱪᱷᱟᱹᱛᱤᱠ ᱴᱷᱮᱱᱮ ᱡᱟᱶᱟᱭᱚᱜᱼᱟᱭ, ᱛᱚᱵᱮ ᱟᱹᱭᱤᱱ ᱠᱟᱹᱱᱩᱱ ᱞᱮᱠᱟᱛᱮ ᱡᱟᱦᱟᱸ ᱢᱮᱱᱟᱜᱼᱟ, ᱢᱤᱫ ᱥᱟᱱᱛᱟᱲᱟᱜ ᱥᱚᱢᱯᱚᱛᱛᱤ ᱢᱤᱫ ᱫᱤᱠᱩ ᱵᱟᱭ ᱦᱟᱛᱟᱣ ᱫᱟᱲᱮᱭᱟᱜᱼᱟ᱾ ᱛᱚᱵᱮ ᱠᱤ ᱱᱩᱭ ᱠᱩᱲᱤ ᱜᱤᱫᱽᱨᱟᱹ ᱠᱤ ᱱᱚᱣᱟ ᱥᱚᱢᱯᱚᱛᱛᱤᱭ ᱧᱟᱢᱟ? ᱱᱚᱣᱟ ᱠᱟᱛᱷᱟ ᱜᱮ ᱱᱩᱭ ᱠᱚ ᱡᱚᱠᱷᱚᱱ ᱠᱚ ᱵᱩᱡᱷᱟᱹᱣᱟᱭ ᱠᱟᱱᱟ, ᱢᱮᱱᱛᱮ ᱱᱩᱭ ᱠᱩᱲᱤ ᱜᱤᱫᱽᱨᱟᱹ ᱵᱟᱭ ᱵᱩᱡᱷᱟᱹᱣᱮ ᱪᱮᱥᱴᱟᱭᱮᱫᱟ᱾ ᱤᱱᱟᱹ ᱠᱟᱛᱮᱫ ᱜᱮ ᱟᱹᱛᱩ ᱴᱚᱞᱟ ᱨᱮᱱ ᱦᱚᱲ ᱠᱚ ᱱᱚᱣᱟ ᱠᱟᱛᱷᱟ ᱠᱚ ᱢᱮᱱᱫᱟ ᱡᱮ ᱥᱟᱹᱨᱤᱜᱮ ᱱᱩᱭ ᱠᱩᱲᱤ ᱜᱤᱫᱽᱨᱟᱹ ᱫᱚ ᱵᱚᱦᱚᱜ ᱫᱚ ᱵᱟᱹᱲᱤᱡ ᱧᱚᱜ ᱜᱮᱭᱟ᱾ ᱛᱚᱵᱮ ᱱᱚᱣᱟ ᱡᱟᱦᱟᱸ ᱠᱚ ᱵᱤᱪᱟᱹᱨ ᱠᱮᱫᱟ ᱠᱚ, ᱚᱱᱟ ᱵᱤᱪᱟᱹᱨ ᱨᱮᱫᱚ ᱱᱩᱭ ᱠᱩᱲᱤ ᱜᱤᱫᱽᱨᱟᱹ ᱠᱟᱛᱷᱟ ᱵᱟᱭ ᱵᱩᱡᱷᱟᱹᱣ ᱫᱟ ᱟᱨ ᱵᱩᱡᱷᱟᱹᱣ ᱨᱮᱱᱟᱜ ᱵᱟᱭ ᱪᱮᱥᱴᱟᱭᱮᱫᱟ᱾ ᱤᱱᱟᱹ ᱛᱟᱞᱟ ᱨᱮᱜᱮ ᱵᱤᱪᱟᱹᱨ ᱠᱷᱚᱱ ᱫᱚ ᱩᱱᱤ ᱫᱚᱭ ᱥᱟᱦᱟᱭᱮᱱᱟᱭ᱾ ᱛᱚᱵᱮ ᱟᱯᱮ ᱥᱟᱱᱟᱢ ᱠᱚᱜᱮ ᱯᱮ ᱵᱟᱲᱟᱭ ᱜᱮ ᱛᱟᱵᱚᱱᱟ ᱡᱮ ᱥᱳᱥᱟᱞ ᱢᱤᱰᱤᱭᱟ ᱱᱚᱝᱠᱟᱱᱟᱜ ᱵᱷᱤᱰᱤᱭᱳ ᱫᱚᱧ ᱟᱹᱜᱩ ᱵᱟᱲᱟᱭ ᱜᱮᱭᱟ, ᱡᱟᱦᱟᱸ ᱠᱟᱛᱮ ᱫᱚ ᱥᱟᱱᱛᱟᱲ ᱥᱚᱢᱟᱡᱽ ᱡᱟᱛᱮ ᱠᱤᱪᱷᱩ ᱜᱟᱱ ᱵᱚᱱ ᱵᱷᱟᱹᱞᱟᱹᱭ ᱫᱟᱲᱮᱭᱟᱜᱼᱟ ᱥᱮ ᱰᱮᱵᱷᱞᱚᱯᱚᱜ ᱢᱟ᱾ ᱛᱚᱵᱮ ᱟᱹᱰᱤ ᱜᱟᱱ ᱦᱚᱲ ᱜᱮ ᱤᱧ ᱱᱚᱣᱟ ᱵᱷᱤᱰᱤᱭᱳ ᱤᱫᱤ ᱠᱟᱛᱮ ᱠᱚ ᱠᱚᱢᱮᱱᱴ ᱫᱤᱧ ᱛᱟᱦᱮᱱᱚᱜᱼᱟ ᱟᱨ ᱟᱹᱰᱤ ᱜᱟᱱ ᱦᱚᱲ ᱥᱤᱫᱷᱟ ᱥᱤᱫᱷᱤ ᱰᱟᱭᱨᱮᱠᱴᱞᱤ ᱦᱚᱸᱠᱚ ᱨᱚᱲ ᱫᱤᱧ ᱛᱟᱦᱮᱱᱚᱜᱼᱟ ᱡᱮ ᱟᱢᱟᱜ ᱟᱰᱮ ᱯᱟᱥᱮ ᱨᱮᱭᱟᱜ ᱱᱚᱣᱟ ᱜᱷᱚᱴᱚᱱ ᱠᱟᱱᱟ ᱟᱨ ᱟᱢ ᱱᱚᱣᱟ ᱤᱫᱤ ᱠᱟᱛᱮ ᱠᱳᱱᱳ ᱵᱷᱤᱰᱤᱭᱳ ᱱᱟᱦᱟᱜ ᱵᱟᱢ ᱵᱮᱱᱟᱣ ᱮᱫᱟ᱾ ᱟᱨ ᱱᱚᱣᱟ ᱜᱷᱚᱴᱚᱱᱟ ᱡᱟᱦᱟᱸ ᱦᱩᱭ ᱠᱟᱱᱟ, ᱤᱧᱟᱹᱜ ᱚᱲᱟᱜ ᱠᱷᱚᱱ ᱫᱚ 20 ᱠᱷᱚᱱᱟᱜ 25 ᱠᱤᱞᱳᱢᱤᱴᱟᱨ ᱨᱮᱱᱟᱜ ᱰᱤᱥᱴᱮᱱᱥ ᱠᱟᱱᱟ᱾ ᱛᱚ ᱛᱮᱦᱮᱧ ᱱᱚᱣᱟ ᱜᱮ ᱱᱟᱦᱟᱜ ᱵᱷᱤᱰᱤᱭᱳ ᱛᱟᱞᱟᱛᱮᱧ ᱠᱞᱤᱭᱟᱨᱞᱤᱧ ᱵᱟᱲᱟᱭ ᱦᱚᱪᱚᱭᱮᱫ ᱵᱚᱱᱟ᱾ ᱡᱟᱦᱟᱸᱭ ᱠᱚ ᱦᱚᱭᱛᱳ ᱱᱚᱣᱟ ᱵᱷᱤᱰᱤᱭᱳ ᱯᱮ ᱧᱮᱞ ᱠᱮᱫ ᱛᱟᱵᱚᱱᱟ, I hope clear ᱱᱟᱯᱮ ᱡᱮ ᱩᱱᱤ ᱠᱩᱲᱤᱭᱟᱜ ᱢᱮᱱ ᱫᱚ ᱪᱮᱫ ᱠᱟᱱᱟ᱾ ᱞᱟᱥᱴ ᱨᱮ ᱠᱩᱲᱤ ᱜᱤᱫᱽᱨᱟᱹ ᱫᱚ ᱱᱚᱣᱟ ᱜᱮ ᱱᱟᱦᱟᱜ ᱮ ᱢᱮᱱᱫᱟᱭ ᱡᱮ ᱤᱧ ᱫᱚᱧ ᱥᱩᱥᱟᱭᱤᱰᱚᱜᱼᱟ ᱡᱩᱫᱤ ᱩᱱᱤ ᱠᱚᱲᱟ ᱴᱷᱮᱱ ᱡᱩᱫᱤ ᱤᱧ ᱵᱟᱯᱮ ᱡᱟᱶᱟᱭ ᱦᱚᱪᱚᱭᱮᱭᱟ᱾ ᱛᱚ ᱱᱚᱣᱟ ᱞᱟᱹᱜᱤᱫ ᱫᱚ ᱯᱩᱨᱟᱹ ᱥᱟᱱᱛᱟᱲ ᱥᱚᱢᱟᱡᱽ ᱜᱮ ᱱᱟᱦᱟᱜ ᱫᱟᱹᱭᱤ ᱞᱮᱠᱟ ᱛᱮᱫᱚᱭ ᱛᱟᱦᱮᱱᱟ᱾ ᱛᱚᱵᱮ ᱱᱩᱭ ᱠᱩᱲᱤ ᱜᱤᱫᱽᱨᱟᱹ ᱱᱚᱣᱟ ᱠᱟᱛᱷᱟ ᱢᱮᱱ ᱛᱟᱭᱚᱢ ᱠᱷᱚᱱ ᱚᱱᱟ ᱟᱰᱮ ᱯᱟᱥᱮ ᱨᱮ ᱯᱩᱞᱤᱥᱟᱜ ᱴᱚᱦᱚᱞᱫᱟᱨᱤ ᱵᱟᱹᱲᱛᱤ ᱟᱠᱟᱱᱟ ᱟᱨ ᱩᱱᱤᱭᱟᱜ ᱚᱲᱟᱜ ᱦᱚᱸ ᱯᱩᱨᱟᱹ ᱯᱩᱞᱤᱥ ᱠᱚ ᱜᱷᱮᱨᱟᱣ ᱫᱚᱦᱚ ᱟᱠᱟᱫᱟ᱾ ᱛᱚᱵᱮ ᱜᱟᱛᱮ ᱠᱚ, ᱥᱟᱱᱟᱢᱟᱜ ᱢᱟ ᱤᱧ ᱠᱞᱤᱭᱟᱨ ᱠᱟᱛᱮᱧ ᱵᱟᱲᱟᱭ ᱦᱚᱪᱚ ᱠᱮᱫ ᱵᱚᱱ᱾ ᱟᱨ ᱱᱤᱛᱚᱝ ᱱᱟᱦᱟᱜ ᱧᱮᱧᱮᱞ ᱨᱮᱭᱟᱜ ᱱᱚᱣᱟ ᱜᱮ ᱡᱮ 20 ᱯᱷᱮᱵᱽᱨᱩᱣᱟᱨᱤ ᱦᱤᱞᱳᱜ ᱡᱟᱦᱟᱱᱟᱜ ᱵᱟᱯᱞᱟ ᱨᱮᱱᱟᱜ ᱮ ᱜᱚᱴᱟᱣ ᱟᱠᱟᱫᱟᱭ, ᱛᱚ ᱩᱱᱤ ᱠᱩᱲᱤ ᱜᱤᱫᱽᱨᱟᱹ ᱱᱟᱦᱟᱜ ᱩᱱᱤ ᱪᱷᱟᱹᱛᱤᱠ ᱡᱟᱹᱛᱤ ᱴᱷᱮᱱ ᱮ ᱡᱟᱶᱟᱭᱚᱜ ᱠᱟᱱᱟᱭ ᱥᱮ ᱵᱟᱝ? ᱟᱨ ᱱᱚᱝᱠᱟ ᱱᱟᱦᱟᱜ ᱪᱮᱞᱮᱧᱡᱽ ᱠᱚ ᱦᱟᱛᱟᱣ ᱟᱠᱟᱫᱟ ᱥᱟᱱᱛᱟᱲ ᱥᱚᱢᱟᱡᱽ ᱨᱮᱱ ᱥᱩᱥᱟᱹᱨᱤᱭᱟᱹ ᱠᱚ ᱢᱮᱱᱛᱮ ᱡᱮ 20 ᱯᱷᱮᱵᱽᱨᱩᱣᱟᱨᱤ ᱦᱤᱞᱳᱜ ᱫᱚ ᱩᱱᱤ ᱠᱩᱲᱤ ᱜᱤᱫᱽᱨᱟᱹ ᱫᱚ ᱫᱤᱠᱩ ᱴᱷᱮᱱ ᱫᱚ ᱵᱟᱠᱚ ᱡᱟᱶᱟᱭ ᱦᱚᱪᱚᱭᱮᱭᱟ᱾ ᱡᱩᱫᱤ ᱱᱩᱭ ᱡᱟᱶᱟᱭᱚᱜᱼᱟᱭ, ᱛᱚᱵᱮ ᱟᱹᱰᱤ ᱢᱟᱨᱟᱝ ᱟᱵᱚ ᱥᱟᱱᱛᱟᱲᱟᱜ ᱥᱚᱢᱯᱚᱫ ᱨᱮᱭᱟᱜ ᱠᱷᱚᱛᱤ ᱦᱩᱭᱩᱜᱼᱟ᱾ ᱪᱮᱫᱟᱜ ᱥᱮ ᱩᱱᱤ ᱠᱩᱲᱤ ᱜᱤᱫᱽᱨᱟᱹ ᱫᱚ ᱟᱵᱚ ᱥᱟᱱᱛᱟᱲ ᱨᱮᱱ ᱢᱤᱫᱴᱮᱱ ᱥᱚᱢᱯᱚᱫ ᱠᱟᱱᱟᱭ᱾ ᱛᱚᱵᱮ ᱱᱤᱡᱮᱨᱟᱜ ᱥᱚᱢᱯᱚᱫ ᱫᱚ ᱚᱠᱚᱭ ᱦᱚᱸ ᱵᱟᱭ ᱠᱷᱚᱛᱤᱭᱟ, ᱱᱚᱣᱟ ᱫᱚ ᱵᱷᱟᱜᱮ ᱠᱟᱛᱮ ᱟᱵᱚ ᱵᱚᱱ ᱵᱟᱲᱟᱭᱟ᱾ ᱛᱚᱵᱮ ᱱᱤᱛᱚᱝ ᱧᱮᱧᱮᱞ ᱨᱮᱭᱟᱜ ᱛᱟᱺᱜᱤ ᱨᱮᱵᱚᱱ ᱛᱟᱦᱮᱱᱟ, ᱟᱨ ᱤᱧ ᱦᱚᱸ ᱯᱷᱤᱞᱰ ᱨᱮ ᱨᱤᱯᱳᱨᱴ ᱞᱟᱹᱜᱤᱫ ᱱᱟᱦᱟᱜ ᱤᱧ ᱪᱟᱞᱟᱜᱼᱟ 20 ᱛᱟᱹᱨᱤᱠᱷ ᱦᱤᱞᱳᱜ᱾ ᱪᱚᱞᱚ, ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱛᱟᱵᱚᱱᱟ᱾ ᱥᱟᱱᱟᱢ ᱠᱚᱜᱮ ᱮᱱᱠᱷᱟᱱ ᱡᱚᱦᱟᱨ᱾